ᱦᱤᱡᱩᱜ ᱢᱮ ᱱᱚᱰᱮ᱾ ᱪᱮᱫ ᱮᱢ ᱞᱟᱹᱭ ᱫᱟ ᱵᱟ? ᱟᱢ ᱟᱭᱳ ᱩᱱᱟᱹᱜ ᱡᱳᱨ ᱡᱳᱨ ᱛᱮ ᱪᱮᱫ ᱮᱢ ᱨᱩᱭ ᱫᱷᱟᱢᱠᱟᱣ ᱮᱭᱟ? ᱤᱱᱟᱹ ᱢᱮᱱ ᱢᱮ, ᱤᱧ ᱧᱮᱞ ᱛᱮᱢ ᱡᱟᱨ ᱡᱟᱨᱟᱜ ᱠᱟᱱᱟ ᱟᱢ᱾ ᱪᱮᱫ ᱤᱧ ᱡᱟᱨ ᱡᱟᱨᱟᱜ ᱤᱧ ᱫᱚᱭᱟ? ᱟᱢ ᱢᱟ ᱩᱱᱤ ᱢᱟ ᱵᱟᱢ ᱨᱩᱭ ᱫᱷᱟᱢᱠᱟᱣ ᱫᱟᱲᱮᱭᱟᱭ᱾ ᱠᱟᱭᱱᱟᱢ ᱜᱚ, ᱫᱮ ᱥᱮ ᱪᱟᱭ ᱟᱹᱜᱩᱭ ᱢᱮ᱾ ᱥᱮᱛᱟᱜ ᱮᱱ ᱥᱮ ᱪᱟᱭ ᱪᱟᱭ ᱟᱹᱜᱩ ᱞᱮᱠᱟᱜᱼᱟᱭ᱾ ᱱᱮ᱾ ᱪᱤᱱᱤ ᱫᱚ ᱪᱮᱫ ᱞᱟᱹᱜᱤᱫ ᱩᱱᱟᱹᱜ ᱰᱷᱮᱨ ᱫᱚᱢ ᱞᱟᱜᱟᱣ ᱠᱟᱫᱟ? ᱧᱩ ᱨᱮᱭᱟᱜ ᱦᱮᱱᱟᱜ ᱛᱟᱢ ᱠᱷᱟᱡ ᱧᱩᱭ ᱢᱮ, ᱵᱟᱠᱷᱟᱱ ᱱᱚᱣᱟ ᱚᱲᱟᱜ ᱠᱷᱚᱱ ᱞᱟᱝ ᱛᱷᱟᱹᱭᱟᱹ ᱛᱩᱫ ᱠᱟᱢᱟ᱾ ᱪᱮᱫ ᱮᱢ ᱥᱚᱪ ᱟᱠᱟᱫᱟ? ᱪᱮᱫ ᱮᱢ ᱥᱚᱪ ᱟᱠᱟᱫ ᱛᱟᱦᱮᱱᱟ ᱵᱟ? ᱦᱮᱸᱫᱟ ᱵᱮᱴᱟ, ᱟᱢ ᱠᱟᱱᱟᱢ? ᱵᱮᱴᱟ, ᱤᱧᱟᱹᱜ ᱠᱩᱠᱢᱩ ᱫᱚ ᱢᱮᱱᱟᱜᱼᱟ ᱟᱢ ᱯᱟᱲᱦᱟᱣ ᱠᱟᱛᱮ ᱯᱩᱞᱤᱥ ᱵᱟᱱᱟᱜ ᱢᱮ᱾ ᱱᱚᱣᱟ ᱢᱟ ᱟᱢᱟᱜ ᱠᱩᱠᱢᱩ ᱠᱟᱱ ᱵᱟ᱾ ᱤᱧᱟᱹᱜ ᱠᱩᱠᱢᱩ ᱫᱚ ᱠᱩᱢᱵᱽᱲᱳ᱾ ᱪᱮᱫ ᱮᱢ ᱢᱮᱱᱫᱟ? ᱢᱮᱱ ᱤᱫᱟᱹᱧ ᱠᱩᱢᱵᱽᱲᱳᱧ ᱥᱟᱵ ᱠᱚᱣᱟ ᱯᱩᱞᱤᱥ ᱵᱟᱱᱟᱣ ᱠᱟᱛᱮ᱾ ᱟᱪᱪᱷᱟ᱾ ᱵᱟ᱾ ᱮ ᱵᱮᱴᱟ, ᱟᱢ ᱯᱟᱲᱦᱟᱣ ᱯᱟᱲᱦᱟᱣ ᱛᱮ ᱯᱚᱭᱥᱟ ᱯᱩᱨᱟᱹ ᱪᱟᱵᱟᱭᱮᱱ ᱛᱤᱧᱟ᱾ ᱯᱚᱭᱥᱟ ᱪᱟᱵᱟᱭᱮᱱ ᱛᱟᱢᱟ ᱵᱟ? ᱟᱞᱚᱢ ᱴᱮᱱᱥᱚᱱᱟ ᱵᱟ, ᱤᱧ ᱯᱨᱚᱵᱚ ᱨᱮ ᱚᱯᱤᱱᱤᱭᱚᱱ ᱤᱧ ᱞᱟᱹᱭᱟᱢ ᱠᱟᱱᱟ᱾ ᱯᱨᱚᱵᱚ ᱫᱚ ᱪᱮᱫ ᱠᱟᱱᱟ ᱵᱮᱴᱟ? ᱯᱨᱚᱵᱚ ᱫᱚ ᱴᱨᱮᱰᱤᱝ ᱮᱯ ᱠᱟᱱᱟ᱾ ᱥᱟᱱᱟᱢ ᱠᱷᱚᱱ ᱞᱟᱦᱟ ᱨᱮ ᱟᱢ ᱠᱮᱴᱮᱜᱚᱨᱤ ᱪᱩᱡᱽ ᱛᱟᱢ, ᱡᱮᱭᱥᱮ ᱠᱨᱤᱠᱮᱴ, ᱱᱤᱭᱩᱡᱽ, ᱯᱚᱞᱤᱴᱤᱠᱥ, ᱭᱩᱴᱩᱵ ᱟᱨ ᱠᱨᱤᱯᱴᱳ᱾ ᱱᱚᱣᱟ ᱠᱚᱨᱮ ᱟᱢ ᱡᱟᱦᱟᱸᱴᱟᱜ ᱨᱮ ᱱᱚᱞᱮᱡᱽ ᱢᱮᱱᱟᱜ ᱛᱟᱢᱟ ᱥᱮ, ᱭᱮᱥ ᱟᱨ ᱱᱚ ᱨᱮ ᱚᱯᱤᱱᱤᱭᱚᱱ ᱮᱢ ᱢᱮ᱾ ᱤᱧᱟᱹᱜ ᱢᱟ ᱤᱱᱴᱟᱨᱮᱥᱴ ᱢᱮᱱᱟᱜᱼᱟ ᱥᱯᱳᱨᱴ ᱨᱮ, ᱩᱫᱩᱜ ᱮᱢ ᱥᱮ ᱪᱮᱫ ᱞᱮᱠᱟ ᱠᱚ ᱴᱨᱮᱰ᱾ ᱱᱤᱨᱚᱡᱽ ᱪᱳᱯᱲᱟ ᱨᱟᱥᱴᱨᱚᱢᱚᱱᱰᱚᱞ ᱠᱷᱮᱞ 2022 ᱨᱮ ᱜᱳᱞᱰ ᱢᱮᱰᱟᱞ ᱮᱢ ᱡᱤᱛᱟᱹᱜᱼᱟ᱾ ᱱᱚᱜᱼᱚᱭ ᱤᱧᱤᱧ ᱭᱮᱥ ᱠᱮᱫᱟ, ᱱᱚᱣᱟ ᱨᱮ ᱟᱢᱟᱜ ᱚᱯᱤᱱᱤᱭᱚᱱ ᱥᱤᱭᱳᱨ ᱜᱮᱭᱟ ᱥᱮ ᱠᱣᱟᱱᱴᱤᱴᱤ ᱦᱚᱸᱢ ᱤᱱᱠᱨᱤᱡᱽ ᱫᱟᱲᱮᱭᱟᱜᱼᱟ᱾ ᱡᱤᱛᱟᱹᱣ ᱯᱚᱭᱥᱟ ᱫᱚ ᱤᱧᱟᱹᱜ ᱮᱠᱟᱣᱩᱱᱴ ᱨᱮ ᱪᱤᱠᱟᱹ ᱦᱤᱡᱩᱜᱼᱟ? ᱯᱚᱭᱥᱟ ᱮᱰ ᱟᱨ ᱣᱤᱰᱨᱚᱞ ᱫᱚ ᱤᱡᱤ ᱜᱮᱭᱟ ᱭᱟ᱾ ᱯᱷᱳᱱ ᱯᱮ, ᱜᱩᱜᱚᱞ ᱯᱮ, ᱯᱮᱴᱤᱮᱢ ᱪᱟᱦᱮ ᱠᱟᱨᱰ, ᱱᱚᱣᱟ ᱠᱚ ᱠᱷᱚᱡ ᱦᱚᱸᱢ ᱣᱤᱰᱨᱚᱞ ᱫᱟᱲᱮᱭᱟᱜᱼᱟ᱾ ᱡᱮᱱᱩᱭᱤᱱ ᱯᱞᱮᱴᱯᱷᱚᱨᱢ ᱠᱟᱱᱟ, ᱱᱚᱣᱟ ᱨᱮ 50 ᱞᱟᱠᱷ ᱠᱷᱚᱡ ᱰᱷᱮᱨ ᱦᱚᱲ ᱠᱚ ᱜᱟᱛᱮᱜᱼᱟ, 200 ᱴᱮᱡ ᱦᱚᱲ ᱢᱟᱠᱚ ᱡᱤᱛᱟᱹᱣ ᱟᱠᱟᱱ ᱞᱟᱠᱷᱚ᱾ ᱵᱮᱥ ᱮᱯ ᱠᱟᱱᱟ, ᱮᱸᱰᱮ ᱠᱷᱟᱡ ᱱᱤᱛ ᱜᱤᱧ ᱰᱟᱣᱩᱱᱞᱳᱰᱟ ᱟᱨ ᱤᱧᱟᱹᱜ ᱱᱚᱞᱮᱡᱽ ᱥᱟᱹᱦᱤ ᱡᱟᱭᱜᱟ ᱨᱮ ᱤᱥᱛᱮᱢᱟᱞᱟ᱾ ᱠᱟᱹᱢᱤ ᱢᱮ, ᱞᱟᱠᱷᱚ ᱴᱟᱠᱟ ᱟᱢ ᱱᱚᱞᱮᱡᱽ ᱤᱥᱛᱮᱢᱟᱞ ᱠᱟᱛᱮ ᱭᱮᱥ ᱟᱨ ᱱᱚ ᱨᱮ ᱚᱯᱤᱱᱤᱭᱚᱱ ᱮᱢ ᱢᱮ᱾ ᱰᱤᱥᱠᱨᱤᱯᱥᱚᱱ ᱨᱮ ᱢᱮᱱᱟᱜ ᱞᱤᱝᱠ ᱠᱷᱚᱡ ᱮᱢ ᱰᱟᱣᱩᱱᱞᱳᱰ ᱠᱷᱟᱡ 50 ᱴᱟᱠᱟᱢ ᱧᱟᱢᱟ᱾ ᱰᱟᱣᱩᱱᱞᱳᱰ ᱢᱮ ᱯᱨᱚᱵᱚ᱾ ᱴᱷᱤᱠ ᱜᱮ ᱵᱮᱴᱟ, 50 ᱴᱟᱠᱟ ᱛᱮ ᱠᱚᱞᱚᱢ ᱤᱧ ᱦᱟᱛᱟᱣ ᱟᱢᱟ, ᱰᱟᱣᱩᱱᱞᱳᱰ ᱫᱟᱹᱧ᱾ ᱥᱠᱩᱞ ᱪᱟᱞᱟᱜ ᱢᱮ᱾ ᱢᱟᱥᱴᱟᱨᱟᱜ ᱜᱟᱹᱰᱤ ᱞᱮᱠᱟ ᱱᱚᱣᱟ ᱢᱟ ᱟᱸᱡᱚᱢᱚᱜ ᱠᱟᱱ᱾ Came here to party. I'm not gonna lie. ᱦᱮᱭᱟ, ᱵᱟᱭ ᱧᱮᱞ ᱞᱤᱫᱤᱧᱟ᱾ Came here to party. I'm not gonna lie. So call up somebody. A few minutes later. ᱨᱳᱡᱽ ᱦᱤᱞᱳᱜ ᱚᱱᱠᱟ ᱜᱮ ᱱᱚᱰᱮ ᱫᱩᱲᱩᱵ ᱠᱟᱛᱮ ᱴᱟᱭᱤᱢ ᱤᱧ ᱯᱟᱥᱟ᱾ ᱱᱤᱭᱟᱹ ᱜᱷᱟᱹᱲᱤ ᱨᱮᱢᱟ ᱥᱚᱢᱚᱭ ᱢᱟ ᱦᱩᱭᱮᱱ, ᱢᱟᱥᱴᱟᱨ ᱛᱤᱨᱮ ᱨᱩᱣᱟᱹᱲᱟᱭ ᱛᱚ? ᱩᱱᱤ ᱮᱱᱟ ᱢᱟᱥᱴᱟᱨ ᱢᱟᱭ ᱨᱩᱣᱟᱹᱲ ᱠᱟᱱ᱾ ᱮᱭᱟ, ᱱᱤᱛᱚᱜ ᱫᱩᱧ ᱪᱟᱞᱟᱜᱼᱟ ᱚᱲᱟᱜ ᱛᱮ᱾ ᱜᱤᱫᱽᱨᱟᱹ ᱱᱤᱛ ᱦᱚᱸ ᱵᱟᱭ ᱧᱮᱞᱚᱜ ᱠᱟᱱ, ᱵᱟᱝ ᱫᱚ ᱵᱟᱠᱚ ᱪᱷᱩᱴᱤ ᱠᱟᱱ᱾ ᱮᱥᱠᱟᱨ ᱚᱱᱟ ᱠᱷᱟᱹᱛᱤᱨ ᱛᱮ ᱫᱟᱨᱟᱢ ᱦᱮᱡ ᱟᱠᱟᱱᱟ ᱟᱨ ᱦᱮᱡ ᱦᱚᱸ ᱵᱟᱭ ᱦᱤᱡᱩᱜ ᱠᱟᱱᱟ᱾ ᱱᱚᱛᱮ ᱨᱮᱢ ᱫᱩᱲᱩᱵ ᱟᱠᱟᱱ, ᱥᱠᱩᱞ ᱢᱟ ᱵᱟᱢ ᱠᱳᱞᱮ ᱜᱤᱫᱽᱨᱟᱹ? ᱵᱟᱹᱧ ᱠᱳᱞᱮᱭᱟ? ᱢᱤᱫ ᱫᱷᱤᱨᱤ ᱞᱟᱝ ᱛᱤᱧ ᱢᱮᱭᱟ ᱵᱟᱝ᱾ ᱨᱳᱡᱽ ᱦᱤᱞᱳᱜ ᱜᱤᱫᱽᱨᱟᱹᱭ ᱪᱟᱞᱟᱜ ᱠᱟᱱ ᱛᱤᱧᱟ ᱥᱠᱩᱞ, ᱯᱟᱞᱮᱢ ᱫᱷᱮᱭᱟᱱᱟᱭ ᱠᱟᱱ ᱜᱮᱭᱟ ᱩᱱᱤ? ᱳᱦ, ᱮᱴᱟᱜ ᱦᱚᱲ ᱨᱮᱱ ᱜᱤᱫᱽᱨᱟᱹ ᱫᱚ ᱠᱷᱩᱵ ᱪᱚᱜ ᱪᱮᱨᱮᱡ ᱠᱚᱣᱟ᱾ ᱤᱧ ᱨᱮᱱ ᱜᱤᱫᱽᱨᱟᱹ ᱯᱟᱲᱦᱟᱜ ᱨᱮ ᱛᱮᱡᱽ ᱵᱟᱹᱱᱩᱭ ᱠᱷᱟᱡ ᱮᱠᱫᱚᱢ ᱫᱷᱮᱭᱟᱱ ᱵᱟᱭ ᱫᱷᱮᱭᱟᱱᱟᱭᱟ᱾ ᱟᱢ ᱨᱮᱱ ᱜᱤᱫᱽᱨᱟᱹ ᱯᱟᱦᱞᱮ ᱥᱠᱩᱞᱮᱢ ᱠᱳᱞᱮ ᱜᱮᱭᱟ? ᱤᱧ ᱨᱮᱱ ᱜᱤᱫᱽᱨᱟᱹ ᱫᱚ ᱟᱨ ᱦᱚᱲ ᱨᱮᱱ ᱞᱮᱠᱟ ᱫᱚ ᱵᱟᱝ, ᱵᱟᱝ ᱫᱚ ᱜᱩᱯᱤ, ᱵᱟᱝ ᱫᱚ ᱚᱲᱟᱜ ᱨᱮᱧ ᱠᱟᱹᱢᱤ ᱦᱚᱪᱚᱭᱮᱭᱟ, ᱠᱷᱟᱹᱞᱤ ᱥᱠᱩᱞᱤᱧ ᱠᱳᱞᱮᱭᱟ᱾ ᱟᱢ ᱨᱮᱱ ᱜᱤᱫᱽᱨᱟᱹ ᱟᱢ ᱛᱮᱜᱮ ᱦᱟᱸᱜ ᱥᱠᱩᱞ ᱛᱤᱭᱳᱜ ᱟᱹᱜᱩ ᱦᱚᱴᱚ ᱠᱟᱭ ᱢᱮ᱾ ᱴᱷᱤᱠ ᱜᱮᱭᱟ, ᱟᱪᱪᱷᱟ᱾ ᱤᱧ ᱵᱟᱵᱟ ᱯᱩᱞ ᱨᱮᱢᱟᱭ ᱫᱩᱲᱩᱵ ᱟᱠᱟᱱ᱾ ᱞᱟᱹᱭ ᱦᱟᱸᱜ ᱫᱟᱠᱟᱧ ᱡᱚᱢᱮᱫ ᱛᱟᱦᱮᱱᱟ, ᱚᱱᱟ ᱠᱷᱟᱹᱛᱤᱨ ᱛᱤᱧ ᱫᱮᱨᱤ ᱠᱟᱫᱟ᱾ ᱦᱳᱭ! ᱟᱢ ᱵᱟᱵᱟ ᱱᱚᱰᱮ ᱫᱩᱲᱩᱵ ᱠᱟᱱᱟ, ᱟᱢ ᱫᱟᱨᱟᱢ ᱢᱮ ᱞᱟᱹᱜᱤᱫ᱾ ᱫᱮᱞᱟ ᱟᱲᱮ ᱠᱷᱟᱡ ᱚᱲᱟᱜ ᱛᱮ ᱫᱮᱞᱟ᱾